ᱡᱚᱦᱟᱨ ᱜᱮ ᱥᱟᱱᱟᱢ ᱠᱚ, ᱱᱤᱭᱟᱹ ANH news channel ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱ ᱢᱟᱱᱥᱟᱭ ᱯᱨᱚᱠᱷᱚᱸᱰ ᱠᱟᱡᱽᱨᱟ ᱟᱛᱳ ᱥᱟᱱᱛᱷᱟᱞ ᱴᱚᱞᱟ᱾ ᱟᱫᱚ ᱱᱚᱰᱮ ᱜᱮ ᱠᱩᱪ ᱱᱚᱰᱮ ᱢᱟᱹᱡᱷᱤ ᱯᱟᱨᱟᱱᱤᱠ ᱠᱚ ᱥᱮᱴᱮᱨ ᱟᱠᱟᱱᱟ᱾ ᱟᱫᱚ ᱱᱩᱠᱩ ᱠᱷᱚᱡ ᱜᱮ, ᱱᱟᱥᱮ ᱵᱟᱹᱵᱩ, ᱱᱟᱥᱮ ᱢᱤᱫ ᱟᱲᱮ ᱯᱮ, ᱱᱟᱥᱮ ᱢᱤᱫ ᱟᱲᱮ ᱯᱮ᱾ ᱱᱚᱰᱮᱱᱟᱜ ᱱᱟᱥᱮᱭᱟᱜ ᱟᱨ ᱠᱚ ᱟᱛᱳ ᱠᱷᱚᱡ ᱱᱩᱠᱩ ᱦᱚᱲᱤᱧ ᱥᱟᱨᱦᱟᱣᱮᱫ ᱠᱚᱣᱟ᱾ ᱪᱮᱫ ᱤᱧ ᱥᱟᱨᱦᱟᱣᱮᱫ ᱠᱚᱣᱟ? ᱡᱮ ᱵᱚᱞᱮ ᱢᱟᱹᱡᱷᱤ ᱛᱷᱟᱱ ᱱᱟᱥᱮ ᱡᱚᱛᱚᱱ ᱠᱟᱫᱟ ᱠᱚ ᱟᱨ ᱵᱚᱞᱮ ᱠᱚ ᱪᱷᱚᱛ ᱠᱟᱣᱫᱟ, ᱟᱹᱰᱤ ᱨᱟᱹᱥᱠᱟᱹ ᱠᱚ ᱧᱮᱞᱚᱜ ᱦᱚᱸ ᱧᱮᱞᱚᱜ ᱠᱟᱱᱟ ᱵᱟᱹᱲᱦᱤᱭᱟᱹ ᱜᱮ᱾ ᱟᱨ ᱠᱚ ᱢᱮᱱᱫᱟ ᱵᱚᱞᱮ ᱟᱸᱡᱚᱢᱚᱜ ᱠᱟᱱᱟ ᱵᱚᱞᱮ ᱟᱨ ᱠᱚ ᱞᱟᱹᱴᱩ ᱧᱚᱜ ᱠᱚ ᱚᱲᱟᱜᱟ, ᱵᱚᱞᱮ ᱟᱵᱚᱣᱟᱜ ᱥᱚᱢᱟᱡᱽ ᱨᱮ ᱪᱮᱫ ᱟᱜᱮ ᱵᱚᱱ ᱵᱟᱲᱦᱟᱣᱟ, ᱚᱱᱟ ᱦᱤᱥᱟᱹᱵ ᱛᱮᱠᱚ ᱢᱮᱱᱫᱟ᱾ ᱟᱫᱚ ᱡᱮ ᱟᱪᱪᱷᱟ, ᱱᱚᱰᱮ ᱢᱟᱹᱡᱷᱤ ᱵᱟᱵᱟ ᱵᱚᱱ ᱠᱩᱞᱤᱭᱮᱭᱟ ᱥᱮ ᱱᱚᱰᱮ ᱟᱛᱳ ᱴᱚᱞᱟ ᱵᱚᱱ ᱠᱩᱞᱤᱭᱮᱭᱟ, ᱟᱪᱪᱷᱟ, ᱪᱮᱫ ᱠᱚ ᱢᱮᱱᱫᱟ ᱱᱤᱭᱟᱹ ᱢᱟᱹᱡᱷᱤ ᱛᱷᱟᱱ ᱵᱟᱨᱮᱛᱮ? ᱡᱚᱦᱟᱨ ᱜᱮ ᱜᱚᱢᱠᱮ, ᱪᱮᱫ ᱧᱩᱛᱩᱢ ᱠᱟᱱ ᱛᱟᱢᱟ? ᱤᱧ ᱪᱚᱵᱮ ᱢᱩᱨᱢᱩ ᱠᱟᱹᱱᱟᱹᱧ᱾ ᱪᱚᱵᱮ ᱢᱩᱨᱢᱩ᱾ ᱟᱪᱪᱷᱟ, ᱟᱪᱪᱷᱟ, ᱱᱤᱭᱟᱹ ᱢᱟᱹᱡᱷᱤ ᱛᱷᱟᱱ ᱵᱟᱨᱮᱛᱮ ᱪᱮᱫ ᱵᱤᱪᱟᱹᱨ ᱠᱟᱱᱟ ᱟᱯᱮᱭᱟᱜ? ᱱᱚᱣᱟ ᱟᱞᱮᱭᱟᱜ ᱵᱤᱪᱟᱹᱨ ᱠᱟᱱᱟ ᱵᱚᱞᱮ ᱫᱚ, ᱱᱚᱣᱟ ᱫᱚ ᱟᱵᱚ ᱥᱟᱱᱛᱟᱲ ᱦᱚᱯᱚᱱᱟᱜ ᱯᱚᱨᱚᱢᱯᱚᱨᱟ ᱦᱮᱱᱟᱜᱼᱟ, ᱮᱱᱟᱝ ᱠᱷᱚᱡ ᱜᱮ ᱢᱟᱹᱡᱷᱤ ᱛᱷᱟᱱ ᱵᱮᱱᱟᱣ᱾ ᱟᱫᱚ ᱮᱱᱟᱝ ᱫᱚ ᱩᱱᱟᱹᱜ ᱥᱚᱢᱚᱡᱽᱫᱟᱨᱤ ᱵᱟᱝ ᱛᱟᱦᱮᱸ ᱠᱟᱱᱛᱮ ᱦᱟᱥᱟ ᱨᱮᱭᱟᱜ ᱜᱮ ᱵᱮᱱᱟᱣᱮᱫ ᱛᱟᱦᱮᱸᱜᱼᱟ, ᱚᱸᱰᱮ ᱜᱮ ᱯᱩᱡᱟᱹ ᱯᱟᱴ ᱦᱩᱭᱩᱜ ᱠᱟᱱ ᱛᱟᱦᱮᱸᱜᱼᱟ᱾ ᱱᱤᱛᱚᱜ ᱫᱚ ᱵᱟᱹᱭ ᱵᱟᱹᱭ ᱛᱮ ᱠᱩᱪ ᱦᱚᱲ ᱦᱚᱸ ᱥᱚᱢᱚᱡᱽᱫᱟᱨᱤ ᱫᱮᱡ ᱟᱜ ᱠᱚᱛᱮ ᱛᱷᱚᱲᱟ ᱯᱟᱹᱠᱤᱠᱚᱨᱚᱱ ᱠᱮᱫᱟᱞᱮ᱾ ᱦᱮᱸ, ᱟᱨ ᱱᱚᱣᱟ ᱟᱨ ᱦᱚᱸᱞᱮ ᱠᱩᱨᱩᱢᱩᱴᱩᱭᱮᱫᱟ ᱛᱷᱚᱲᱟ ᱱᱚᱣᱟ ᱞᱟᱹᱴᱩ ᱧᱚᱜ ᱵᱮᱱᱟᱣ ᱞᱟᱜᱟᱜ᱾ ᱦᱮᱸ, ᱟᱨ ᱠᱩᱪ ᱟᱞᱮ ᱯᱚᱭᱥᱟ ᱠᱩᱪ ᱯᱷᱟᱱᱰ ᱨᱮ ᱦᱮᱱᱟᱜ ᱛᱟᱞᱮᱭᱟ᱾ ᱟᱪᱪᱷᱟ᱾ ᱟᱫᱚ ᱚᱱᱟ ᱯᱷᱟᱱᱰ ᱨᱮ ᱞᱟᱜᱟᱜ ᱟᱞᱮ ᱯᱚᱭᱥᱟ ᱡᱟᱦᱟᱸᱭ ᱦᱚᱲ ᱢᱟᱱ ᱞᱤᱭᱟ ᱠᱚ ᱮᱢᱟᱨᱡᱮᱱᱥᱤ ᱨᱩᱣᱟᱹ ᱦᱟᱹᱥᱩ ᱯᱟᱲᱟᱣ ᱫᱮᱭᱟ, ᱮᱢᱟᱨᱡᱮᱱᱥᱤ ᱨᱤᱸᱡᱟᱹ ᱧᱩᱛᱟᱹ, ᱚᱠᱚᱭᱴᱟᱜ ᱢᱟᱦᱟᱡᱚᱱ ᱴᱷᱮᱡ ᱮ ᱪᱟᱞᱟᱜᱼᱟᱭ ᱩᱱᱤ ᱫᱚ? ᱟᱫᱚ ᱩᱱᱤ ᱫᱚ ᱚᱱᱟ ᱯᱚᱭᱥᱟ ᱜᱮ ᱮᱢᱟ ᱫᱮᱭᱟ, ᱫᱳ ᱟᱢ ᱨᱟᱱ ᱦᱚᱪᱚᱜ ᱢᱮ᱾ ᱟᱨ ᱩᱱᱤ ᱫᱚ ᱢᱟᱦᱟᱡᱚᱱ ᱫᱚ 10 ᱴᱟᱠᱟ ᱭᱟ 5 ᱴᱟᱠᱟ ᱥᱮᱠᱲᱟ ᱠᱚ ᱦᱟᱛᱟᱣ ᱫᱟ, ᱟᱞᱮ ᱫᱚ ᱚᱱᱟ ᱫᱚ ᱵᱟᱝ, ᱟᱞᱮ ᱫᱚ 1 ᱴᱟᱠᱟ ᱥᱮᱠᱲᱟ ᱛᱮᱜᱮ ᱮᱢᱚᱜ ᱢᱮ ᱯᱚᱭᱥᱟ᱾ ᱟᱪᱪᱷᱟ᱾ ᱦᱮᱸ, ᱟᱨ ᱩᱱᱤ ᱦᱚᱸ ᱚᱱᱟ ᱦᱚᱸ ᱴᱟᱨᱜᱮᱴ ᱞᱮ ᱮᱢᱟᱭ ᱠᱟᱱᱟ, ᱛᱩᱨᱟᱹᱛ ᱫᱚ ᱵᱟᱝ, ᱟᱢ 6 ᱢᱟᱹᱦᱱᱟᱹ ᱟᱱᱫᱟᱨ ᱨᱮ ᱚᱱᱟ ᱯᱚᱭᱥᱟ ᱫᱚ ᱣᱟᱯᱚᱥ ᱢᱮ᱾ ᱟᱫᱚ ᱱᱤᱝᱠᱟ ᱠᱚ ᱪᱟᱞᱟᱣ ᱜᱮᱭᱟ ᱟᱛᱳ ᱨᱮᱱ ᱦᱚᱲ? ᱦᱮᱸ, ᱱᱚᱝᱠᱟ ᱠᱚ ᱪᱟᱞᱟᱣ ᱫᱟᱠᱚ᱾ ᱟᱨ ᱦᱮᱸ᱾ ᱟᱫᱚ ᱠᱳᱭ ᱵᱟᱛ ᱵᱟᱝ ᱠᱟᱱᱟ, ᱤᱧᱟᱹᱜ ᱡᱚᱛᱚ ᱠᱚ ᱵᱟᱹᱧ ᱧᱮᱞ ᱴᱷᱤᱠᱤᱧ ᱠᱟᱱᱟ, ᱚᱱᱟ ᱫᱚ ᱴᱮᱱᱥᱚᱱ ᱵᱟᱹᱱᱩᱜᱼᱟ᱾ ᱟᱫᱚ ᱤᱥᱠᱮ ᱵᱟᱫ ᱚᱠᱚᱭ ᱦᱚᱲ ᱦᱚᱸ ᱠᱩᱪ ᱫᱚ ᱮᱠ ᱟᱠ ᱢᱟᱹᱦᱱᱟᱹ ᱛᱷᱚᱲᱟ ᱞᱮᱴ ᱠᱚ ᱧᱚᱜ ᱞᱟᱜᱟᱣ ᱠᱷᱟᱡ, ᱛᱚᱵᱮ ᱟᱞᱮ ᱵᱟᱨ ᱦᱚᱲ ᱜᱟᱱ ᱪᱟᱞᱟᱣ ᱠᱟᱛᱮ ᱩᱱᱠᱩ ᱞᱮ ᱢᱮᱛᱟ ᱠᱚ ᱠᱟᱱᱟ, "ᱵᱷᱟᱭ, ᱟᱯᱮ ᱪᱮᱫᱟᱜ ᱯᱮ ᱞᱮᱴᱚᱜ ᱠᱟᱱᱟ? ᱟᱜᱟᱨ ᱟᱢ ᱞᱮᱴᱮᱫ ᱠᱟᱱ ᱠᱷᱟᱡ ᱮᱴᱟᱜ ᱦᱚᱲ ᱦᱚᱸ ᱚᱱᱠᱟᱭᱟᱠᱚ᱾" ᱚᱱᱟᱛᱮ ᱩᱱᱠᱩ ᱛᱷᱚᱲᱟ ᱫᱟᱵᱟᱣ ᱞᱮ ᱮᱢᱟ ᱠᱚ ᱠᱟᱱᱟ, ᱟᱨ ᱩᱱᱠᱩ ᱫᱚ ᱡᱟᱦᱟᱸ ᱠᱷᱚᱡ ᱜᱮ ᱯᱚᱭᱥᱟ ᱠᱚ ᱨᱩᱣᱟᱹᱲ ᱮᱫᱟ᱾ ᱥᱚᱢᱟᱡᱽ ᱨᱮᱱ ᱦᱚᱲ ᱡᱚᱛᱚ ᱢᱤᱫ ᱮᱠᱛᱟ ᱜᱮ ᱦᱮᱱᱟᱜ ᱯᱮᱭᱟ? ᱦᱮᱸ, ᱡᱚᱛᱚ ᱢᱤᱫ ᱮᱠᱛᱟ ᱜᱮ ᱦᱮᱱᱟᱜ ᱞᱮᱭᱟ ᱟᱞᱮ ᱫᱚ᱾ ᱟᱪᱪᱷᱟ᱾ ᱦᱮᱸ᱾ ᱡᱟᱦᱟᱱᱟᱜ ᱠᱚ ᱫᱤᱠᱠᱟᱛ ᱦᱩᱭᱩᱜ ᱠᱟᱱ ᱠᱷᱟᱡ, ᱡᱚᱛᱚ ᱦᱚᱲᱞᱮ ᱫᱩᱲᱩᱵ ᱥᱟᱢᱟᱜ ᱠᱟᱱᱟ᱾ ᱟᱨ ᱡᱚᱛᱚ ᱦᱚᱲᱟᱜ ᱥᱚᱢᱚᱡᱽᱫᱟᱨᱤ ᱛᱮ, ᱡᱚᱛᱚ ᱦᱚᱲᱟᱜ ᱥᱟᱞᱦᱟ ᱵᱤᱪᱟᱹᱨ ᱛᱮ ᱡᱟᱦᱟᱱᱟᱜ ᱜᱮ ᱠᱟᱹᱢᱤ ᱦᱩᱭᱩᱜ ᱠᱟᱱᱟ᱾ ᱦᱮᱸ, ᱟᱹᱰᱤ ᱱᱟᱯᱟᱭ ᱠᱟᱛᱷᱟ, ᱟᱹᱰᱤ ᱨᱟᱹᱥᱠᱟᱹ ᱠᱟᱛᱷᱟ᱾ ᱡᱚ ᱵᱚᱞᱮ ᱢᱟᱹᱡᱷᱤ ᱵᱟᱵᱟ ᱠᱟᱱᱟᱢ ᱥᱮ ᱱᱟᱭᱠᱮ? ᱵᱟᱝ, ᱤᱧ ᱫᱚ ᱟᱛᱳ ᱨᱮᱱ ᱥᱚᱢᱟᱡᱽ ᱨᱮᱱ ᱢᱩᱠᱷ ᱦᱚᱲ ᱠᱟᱨᱭᱚᱠᱚᱨᱛᱟ ᱠᱟᱱᱟᱭ, ᱦᱮᱸ᱾ ᱦᱮᱸ᱾ ᱟᱨ ᱢᱟᱹᱡᱷᱤ ᱵᱟᱵᱟ ᱱᱩᱭ ᱢᱮᱱᱟᱭᱟ ᱱᱚᱰᱮ ᱥᱮ ᱜᱮ ᱱᱟᱥᱮ ᱜᱟᱞᱢᱟᱨᱟᱣ᱾ ᱢᱟᱹᱡᱷᱤ ᱵᱟᱵᱟ, ᱱᱤᱭᱟᱹ ᱢᱟᱹᱡᱷᱤ ᱛᱷᱟᱱ ᱵᱟᱨᱮᱛᱮ ᱟᱨ ᱛᱤᱱᱟᱹᱜ ᱫᱤᱱ ᱠᱷᱚᱱ ᱢᱟᱹᱡᱷᱤ ᱦᱟᱲᱟᱢ ᱵᱮᱱᱟᱣ ᱠᱟᱱᱟ? ᱱᱚᱜᱼᱚᱭ ᱦᱩᱭᱩᱜ ᱠᱟᱱᱟ ᱚᱱᱠᱟ ᱯᱷᱤᱞᱦᱟᱞ 5-6 ᱥᱟᱞ ᱠᱷᱚᱱ᱾ ᱟᱪᱪᱷᱟ᱾ ᱡᱟᱦᱟᱱᱟᱜ ᱱᱤᱭᱟᱹ ᱵᱟᱨᱮᱛᱮ ᱵᱟᱢ ᱜᱩᱱᱟᱹᱱ ᱦᱩᱫᱤᱥ ᱧᱟᱢ ᱠᱟᱱᱟ ᱡᱮ ᱵᱚᱞᱮ ᱱᱤᱭᱟᱹ ᱟᱜᱮ ᱵᱚᱱ ᱵᱟᱲᱦᱟᱣᱟ, ᱪᱮᱫ ᱫᱤᱠᱩ ᱯᱩᱥᱤᱭᱟᱜ ᱪᱮᱫ ᱢᱚᱱᱫᱤᱨ ᱢᱮᱱᱟᱜᱼᱟ, ᱟᱹᱰᱤ ᱢᱚᱡᱽ ᱢᱚᱡᱽ ᱦᱮᱱᱟᱜ ᱠᱟᱱᱟ᱾ ᱚᱱᱟ ᱜᱮᱞᱮ ᱜᱩᱱᱟᱹᱱᱚᱜ ᱠᱟᱱᱟ ᱵᱚᱞᱮ ᱱᱚᱣᱟ ᱢᱚᱱᱫᱤᱨ ᱢᱟᱹᱡᱷᱤ ᱛᱷᱟᱱ ᱵᱚᱱ ᱞᱟᱹᱴᱩ ᱧᱚᱜᱟ᱾ ᱦᱮᱸ᱾ ᱵᱚᱞᱮ ᱵᱚᱱ ᱪᱷᱚᱛ ᱵᱚᱱ ᱰᱷᱟᱞᱟᱭᱟ᱾ ᱦᱮᱸ, ᱟᱹᱰᱤ ᱱᱟᱯᱟᱭ ᱠᱟᱛᱷᱟ᱾ ᱟᱨᱢᱤ ᱩᱱᱠᱩ ᱱᱚᱣᱟ ᱚᱠᱚᱭ ᱟᱪᱪᱷᱟ, ᱩᱱᱠᱩ ᱫᱚ ᱮᱱᱛᱮ ᱟᱭᱟᱜ ᱤᱭᱟᱹ ᱠᱟᱱᱟ᱾ ᱰᱤᱸᱰᱟᱹ ᱨᱮ ᱢᱮᱱᱟᱭ, ᱩᱱᱤ ᱟᱨᱢᱤ ᱦᱚᱸᱭ ᱢᱮᱱᱫᱟᱭ, "ᱱᱚᱣᱟ ᱨᱮ ᱤᱧ ᱦᱚᱧ ᱜᱚᱲᱚᱜᱼᱟ᱾" ᱦᱮᱸ, ᱟᱹᱰᱤ ᱱᱟᱯᱟᱭ ᱠᱟᱛᱷᱟ᱾ ᱡᱮ ᱟᱡᱛᱮ ᱠᱷᱩᱫ ᱛᱮ ᱜᱚᱲᱚᱜ ᱠᱟᱱ ᱠᱷᱟᱡ ᱢᱟ ᱱᱟᱯᱟᱭ ᱠᱟᱛᱷᱟ ᱠᱟᱱ ᱜᱮ᱾ ᱦᱮᱸ᱾ ᱟᱨ ᱱᱚᱣᱟ ᱥᱚᱢᱟᱡᱽ ᱨᱮᱱ ᱜᱟᱹᱱᱤ ᱜᱟᱹᱨᱤᱵ ᱡᱚᱛᱚ ᱤᱧ ᱦᱚᱸ ᱥᱟᱛᱷ ᱠᱚ ᱮᱢ ᱠᱟᱣᱫᱤᱧᱟ, ᱦᱮᱸ, ᱵᱚᱞᱮ ᱪᱟᱞᱟᱣ ᱞᱟᱹᱜᱤᱫ᱾ ᱟᱪᱪᱷᱟ, ᱢᱟᱹᱡᱷᱤ ᱵᱟᱵᱟ ᱠᱟᱱᱟᱢ᱾ ᱟᱪᱪᱷᱟ, ᱱᱤᱭᱟᱹ ᱥᱚᱢᱟᱡᱽ ᱨᱮ, ᱟᱫᱚ ᱱᱤᱭᱟᱹ ᱥᱚᱢᱟᱡᱽ ᱨᱮᱱ ᱟᱢ ᱢᱤᱫᱴᱮᱱ ᱨᱮᱞ ᱨᱮᱱ ᱤᱧᱡᱤᱱ ᱠᱟᱱᱟᱢ, ᱥᱮ ᱵᱟᱝ? ᱟᱪᱪᱷᱟ, ᱢᱤᱫᱴᱮᱱ ᱟᱨᱦᱚᱸ ᱱᱟᱥᱮᱭᱟᱜ ᱥᱟᱣᱟᱞᱮᱫ ᱢᱮᱭᱟ, ᱦᱮᱸ, ᱡᱮ ᱵᱚᱞᱮ ᱟᱢᱟᱜ ᱪᱮᱫ ᱫᱷᱚᱨᱚᱢ ᱯᱟᱸᱡᱟᱭᱮᱫᱟ? ᱥᱟᱨᱱᱟ ᱫᱷᱚᱨᱚᱢ᱾ ᱟᱹᱰᱤ ᱱᱟᱯᱟᱭ ᱠᱟᱛᱷᱟ᱾ ᱡᱮ ᱵᱚᱞᱮ ᱜᱚᱢᱠᱮᱭ ᱢᱮᱱ ᱠᱮᱫᱟ, ᱢᱟᱹᱡᱷᱤ ᱵᱟᱵᱟᱭ ᱢᱮᱱ ᱠᱮᱫᱟ ᱵᱚᱞᱮ ᱥᱟᱨᱱᱟ ᱫᱷᱚᱨᱚᱢ᱾ ᱟᱨ ᱱᱤᱭᱟᱹ ᱟᱛᱳ ᱨᱮᱱ ᱪᱮᱫ ᱠᱚ ᱢᱮᱱᱫᱟ, ᱵᱚᱞᱮ ᱥᱟᱨᱱᱟ ᱠᱟᱱᱟ ᱥᱮ ᱟᱭᱢᱟ ᱞᱮᱠᱟᱱ ᱦᱚᱲ ᱦᱤᱱᱫᱩ ᱠᱚ ᱪᱟᱞᱟᱜ ᱠᱟᱱ? ᱵᱟᱝ, ᱥᱟᱨᱱᱟ ᱜᱮ᱾ ᱥᱟᱨᱱᱟ ᱜᱮ? ᱵᱟᱹᱲᱦᱤᱭᱟᱹ ᱠᱟᱛᱷᱟ ᱜᱮ᱾ ᱟᱨ ᱢᱤᱫ ᱵᱟᱨ ᱟᱛᱳ ᱨᱮᱧ ᱪᱟᱞᱟᱜ ᱠᱟᱱ, ᱫᱟᱬᱟᱱ ᱠᱟᱱᱟ, ᱡᱮ ᱚᱸᱰᱮ ᱵᱟᱵᱟ ᱢᱟ ᱢᱮᱱᱛᱮ ᱢᱟᱹᱡᱷᱤ ᱦᱟᱲᱟᱢ ᱢᱟ ᱵᱮᱱᱟᱣ ᱟᱠᱟᱱ ᱜᱮ, ᱥᱚᱸᱜᱮ ᱥᱚᱸᱜᱮ ᱛᱮ ᱱᱚᱰᱮ ᱫᱮᱣᱟᱭ ᱥᱮᱵᱟᱭ, ᱞᱮᱠᱤᱱ ᱚᱲᱟᱜ ᱨᱮ ᱪᱮᱫ ᱠᱚ ᱢᱮᱛᱟᱜ ᱠᱟᱱᱟ, ᱫᱮᱵᱤ ᱫᱮᱣᱛᱟ ᱮᱫᱮᱨ ᱜᱮᱭᱟ᱾ ᱟᱫᱚ ᱱᱤᱝᱠᱟ ᱵᱟᱝ ᱡᱩᱛᱩᱜ ᱠᱟᱱᱟ᱾ ᱟᱵᱚᱣᱟᱜ ᱦᱚᱸ ᱢᱤᱫᱴᱮᱱ ᱥᱚᱝᱥᱛᱷᱟ ᱢᱮᱱᱟᱜ ᱜᱮᱭᱟ, ᱪᱮ ᱟᱵᱚᱣᱟᱜ ᱫᱷᱚᱨᱚᱢ ᱭᱟ ᱥᱚᱢᱟᱡᱽ ᱥᱮ ᱫᱤᱥᱚᱢ ᱵᱟᱧᱪᱟᱣ ᱨᱮᱱᱟᱜ ᱢᱤᱫᱴᱮᱱ ᱥᱚᱝᱜᱚᱴᱷᱚᱱ ᱢᱮᱱᱟᱜᱼᱟ᱾ ᱚᱱᱟ ᱞᱮᱠᱟ ᱛᱮᱦᱚᱸ ᱵᱚᱱ ᱥᱚᱸᱜᱮ ᱞᱮᱱᱠᱷᱟᱡ ᱛᱚ ᱟᱵᱚᱣᱟᱜ ᱥᱚᱢᱟᱡᱽ ᱦᱚᱸ ᱵᱟᱧᱪᱟᱣᱜᱼᱟ ᱟᱨ ᱟᱵᱚᱣᱟᱜ ᱵᱷᱚᱵᱤᱥ ᱦᱚᱸ ᱵᱟᱧᱪᱟᱜᱼᱟ᱾ ᱟᱵᱚᱨᱮᱱ ᱜᱤᱫᱽᱨᱟᱹ ᱠᱚᱠᱚ ᱜᱩᱱᱟᱹᱱᱚᱜᱼᱟ, ᱵᱟᱝ ᱫᱚ ᱟᱵᱚᱣᱟᱜ ᱦᱚᱸ ᱫᱷᱚᱨᱚᱢ ᱢᱮᱱᱟᱜᱼᱟ, ᱥᱟᱨᱱᱟ ᱫᱷᱚᱨᱚᱢ ᱥᱮ ᱟᱭᱢᱟ ᱞᱮᱠᱟᱱ ᱠᱟᱛᱷᱟ ᱢᱮᱱᱟᱜᱼᱟ ᱟᱵᱚ ᱥᱚᱢᱟᱡᱽ ᱨᱮ, ᱞᱮᱠᱤᱱ ᱟᱵᱚ ᱚᱱᱟ ᱠᱚ ᱵᱩᱡᱷᱟᱹᱣ ᱡᱟᱹᱨᱩᱨᱤ ᱠᱟᱱ ᱛᱟᱵᱚᱱᱟ, ᱪᱮᱫ ᱠᱚ ᱠᱟᱛᱷᱟ ᱢᱮᱱᱟᱜᱼᱟ᱾ ᱟᱨ ᱡᱟᱫᱟᱛᱟᱨ ᱠᱚᱲᱟ ᱠᱚ ᱱᱤᱭᱟᱹ ᱨᱮ ᱡᱟᱜᱽᱨᱩᱠ ᱛᱟᱵᱚᱱ ᱯᱮ᱾ ᱱᱚᱰᱮᱱ ᱠᱚ, ᱟᱪᱪᱷᱟ, ᱠᱚᱲᱟ ᱜᱤᱧ ᱠᱩᱞᱤ ᱞᱮᱠᱚ ᱪᱮᱫ ᱠᱚ ᱢᱮᱱᱫᱟ᱾ ᱦᱤᱡᱩᱜ ᱯᱮ ᱱᱟᱥᱮ ᱜᱚᱢᱠᱮ, ᱦᱮᱸ, ᱱᱚᱛᱮ ᱦᱤᱡᱩᱜ ᱢᱮ᱾ ᱦᱮᱸ, ᱪᱮᱫ ᱧᱩᱛᱩᱢ ᱠᱟᱱ ᱛᱟᱢᱟ? ᱦᱳᱭ, ᱢᱤᱫᱴᱮᱱ ᱯᱨᱚᱵᱞᱮᱢ ᱠᱟᱱ ᱜᱮᱭᱟ ᱟᱵᱚ ᱦᱚᱲ ᱨᱮ, ᱵᱚᱞᱮ ᱱᱩᱠᱩ ᱠᱚᱲᱟ ᱡᱟᱦᱟᱱᱟᱜ ᱵᱚᱞᱮ ᱠᱮᱢᱮᱨᱟ ᱞᱟᱦᱟ ᱨᱮ ᱵᱟᱠᱚ ᱦᱤᱡᱩᱜᱼᱟ, ᱱᱮᱜᱼᱮ ᱱᱤᱭᱟᱹ ᱢᱤᱫᱴᱮᱱ ᱯᱨᱚᱵᱞᱮᱢ ᱡᱟᱫᱟ ᱢᱮᱱᱟᱜᱼᱟ᱾ ᱴᱷᱤᱠ ᱜᱮᱭᱟ᱾ ᱟᱪᱪᱷᱟ, ᱟᱨ ᱱᱚᱛᱮ ᱢᱤᱫᱴᱮᱡ ᱠᱚᱲᱟ ᱢᱮᱱᱟᱭᱟ, ᱵᱟᱹᱵᱩ, ᱚᱱᱛᱮ ᱦᱤᱡᱩᱜ ᱢᱮ ᱱᱟᱥᱮᱭᱟᱜ᱾ ᱟᱨ ᱦᱮᱸ, ᱤᱱᱟᱹ ᱯᱨᱚᱵᱞᱮᱢ ᱠᱟᱱ ᱜᱮᱭᱟ ᱟᱵᱚ ᱦᱚᱲ ᱨᱮᱫᱚ, ᱡᱚᱵ ᱛᱚᱠ ᱠᱮᱢᱮᱨᱟ ᱞᱟᱦᱟ ᱨᱮ ᱵᱟᱵᱚᱱ ᱞᱟᱦᱟᱜᱼᱟ, ᱟᱵᱚ ᱟᱹᱰᱤ ᱦᱚᱲ ᱵᱚᱱ ᱛᱟᱭᱱᱚᱢ ᱵᱚᱱ ᱛᱟᱦᱮᱱᱟ᱾ ᱟᱪᱪᱷᱟ, ᱢᱤᱫᱴᱮᱱ ᱜᱚᱢᱠᱮ ᱢᱮᱱᱟᱭᱟ, ᱵᱟᱵᱞᱩ ᱢᱩᱨᱢᱩ᱾ ᱵᱮᱥ ᱵᱟᱝ ᱠᱮᱢᱮᱨᱟ ᱨᱮᱫᱚ ᱵᱷᱟᱹᱜᱤᱜᱼᱟ, ᱦᱮᱸ᱾ ᱢᱟ ᱠᱩᱞᱤ ᱢᱮ᱾ ᱚ, ᱪᱮᱫ ᱧᱩᱛᱩᱢ ᱠᱟᱱ ᱛᱟᱢᱟ? ᱤᱧᱟᱹᱜ ᱧᱩᱛᱩᱢ ᱫᱚ ᱠᱟᱱᱟ ᱵᱟᱵᱞᱩ ᱢᱩᱨᱢᱩ᱾ ᱟᱨ ᱜᱚᱢᱠᱮ, ᱱᱤᱭᱟᱹ ᱟᱹᱫᱤᱵᱟᱹᱥᱤ ᱱᱤᱭᱩᱡᱽ ᱪᱮᱱᱮᱞ ᱠᱷᱚᱱ ᱡᱩᱲᱟᱹᱣ ᱟᱠᱟᱱ ᱟᱢ ᱟᱹᱰᱤ ᱟᱹᱰᱤ ᱥᱟᱨᱦᱟᱣ ᱟᱨ ᱟᱹᱰᱤ ᱟᱹᱰᱤ, ᱵᱟᱠᱚ ᱢᱮᱱ ᱠᱟᱣᱫᱟ, ᱟᱹᱫᱤᱵᱟᱹᱥᱤ ᱠᱷᱚᱱ ᱡᱚᱦᱟᱨ᱾ ᱡᱚᱦᱟᱨ᱾ ᱱᱤᱭᱟᱹ ᱥᱚᱢᱟᱡᱽ ᱟᱹᱫᱤᱵᱟᱹᱥᱤ ᱡᱚ ᱟᱠᱷᱚᱸᱰ ᱵᱷᱟᱨᱚᱛ ᱨᱮ ᱡᱚ ᱱᱤᱛ ᱠᱷᱚᱱ ᱫᱚ ᱥᱨᱤᱥᱴᱤ ᱠᱷᱚᱱ ᱠᱟᱱᱟ ᱵᱚ ᱟᱵᱚ᱾ ᱫᱤᱠᱩ ᱠᱚ ᱢᱮᱱ ᱞᱮᱠᱟ, ᱫᱤᱠᱩ ᱠᱚ ᱢᱮᱱ ᱞᱮᱠᱟ ᱟᱹᱫᱤᱵᱟᱹᱥᱤ ᱩᱱ ᱡᱚᱠᱷᱚᱡ ᱠᱷᱚᱡ ᱢᱮᱱᱟᱜ ᱵᱚᱱᱟ᱾ ᱡᱚ ᱜᱟᱡᱟᱲ ᱵᱚ ᱩᱠᱷᱲᱟᱹᱣ ᱠᱮᱫᱟ, ᱛᱚᱵ ᱫᱤᱠᱩ ᱠᱚ ᱰᱮᱨᱟᱭᱮᱱᱟ᱾ ᱛᱚ ᱤᱥᱠᱮ ᱵᱟᱫ ᱜᱮ ᱡᱟᱦᱟᱱᱟᱜ ᱠᱩᱪ ᱟᱜᱮ ᱫᱚ ᱯᱨᱚᱛᱤᱛ ᱦᱩᱭ ᱠᱟᱱᱟ᱾ ᱟᱨ ᱱᱤᱭᱟᱹ ᱢᱟᱹᱡᱷᱤ ᱟᱥᱛᱷᱟᱱᱮᱢ ᱧᱮᱞᱮᱫ ᱠᱟᱱ ᱜᱮ, ᱟᱢ ᱵᱟᱵᱞᱩ ᱡᱤ, ᱵᱟᱵᱞᱩ ᱴᱩᱰᱩ, ᱡᱮ ᱱᱤᱭᱩᱡᱽ ᱯᱚᱛᱨᱚᱠᱟᱨ ᱠᱟᱱᱟᱢ, ᱟᱹᱫᱤᱵᱟᱹᱥᱤ ᱟᱠᱷᱚᱸᱰ ᱨᱮᱱ ᱱᱤᱭᱩᱡᱽ ᱯᱚᱛᱨᱚᱠᱟᱨ ᱠᱟᱱᱟᱢ, ᱱᱤᱭᱟᱹ ᱢᱟᱹᱡᱷᱤ ᱛᱷᱟᱱ ᱫᱚ ᱤᱧ ᱵᱚᱭᱦᱟ ᱵᱮᱱᱟᱣ ᱟᱠᱟᱫ᱾ ᱤᱧ ᱵᱚᱭᱦᱟ ᱫᱚ ᱤᱱᱰᱤᱭᱟᱱ ᱟᱨᱢᱤ ᱠᱟᱱᱟᱭ᱾ ᱱᱤᱭᱟᱹ ᱫᱚ ᱟᱹᱛᱩ ᱜᱟᱶᱛᱟ ᱨᱮᱱᱟᱜ ᱫᱚ ᱠᱳᱭ ᱥᱚᱦᱭᱳᱜᱽ ᱵᱟᱹᱱᱩᱜᱼᱟ᱾ ᱟᱹᱛᱩ ᱜᱟᱶᱛᱟ ᱨᱮᱱᱟᱜ ᱫᱚ ᱠᱳᱭ ᱥᱚᱦᱭᱳᱜᱽ ᱵᱟᱹᱱᱩᱜᱼᱟ, ᱞᱮᱠᱤᱱ ᱯᱷᱤᱨ ᱵᱷᱤ ᱠᱚ ᱥᱚᱦᱭᱳᱜᱽ ᱠᱮᱫᱟ᱾ ᱟᱹᱛᱩ ᱨᱮᱠᱚ ᱢᱮᱱᱮᱫ ᱠᱟᱱ ᱵᱚᱞᱮ, ᱯᱚᱭᱥᱟ ᱢᱮᱱᱟᱜᱼᱟ, ᱚᱱᱟ ᱱᱤᱛᱚᱜ ᱞᱮ ᱡᱚᱢᱟᱭᱟ᱾ ᱦᱮᱸ, ᱴᱷᱤᱠ ᱜᱮᱭᱟ, ᱚᱱᱟ ᱵᱚᱦᱩᱛ ᱟᱪᱪᱷᱤ ᱵᱟᱛ ᱠᱟᱱᱟ᱾ ᱩᱱᱠᱩ ᱥᱮᱫ ᱠᱷᱚᱡ ᱦᱚᱸ ᱤᱧ ᱥᱚᱦᱭᱳᱜᱽ ᱜᱮᱭᱟᱹᱧ, ᱥᱟᱯᱳᱨᱴ ᱜᱮᱭᱟᱹᱧ᱾ ᱱᱤᱛᱚᱝ ᱠᱟᱹᱴᱤᱡ ᱮ ᱵᱮᱱᱟᱣ ᱠᱟᱜᱼᱟ, ᱟᱛᱳ ᱨᱮᱱ ᱦᱚᱲ ᱟᱜᱟᱨ ᱵᱟᱠᱚ ᱢᱮᱱ ᱠᱟᱣᱫᱟ ᱡᱟᱢᱟ ᱨᱮ ᱯᱚᱭᱥᱟ ᱢᱮᱱᱟᱜᱼᱟ, ᱛᱚ ᱠᱚ ᱞᱟᱹᱴᱩ ᱫᱟᱲᱮᱭᱟᱜᱼᱟ ᱟᱨ ᱦᱩᱭᱩᱜᱼᱟ ᱠᱟᱛᱷᱟ᱾ ᱟᱪᱪᱷᱟ, ᱴᱷᱤᱠ ᱜᱮᱭᱟ, ᱟᱹᱰᱤ ᱱᱟᱯᱟᱭ ᱠᱟᱛᱷᱟᱭ ᱨᱚᱲ ᱠᱮᱫᱟ ᱡᱚ ᱵᱟᱵᱞᱩ ᱢᱩᱨᱢᱩ᱾ ᱛᱚ ᱵᱟᱲᱤᱭᱟ ᱠᱟᱛᱷᱟ ᱜᱮᱭᱟ, ᱱᱤᱝᱠᱟ ᱮᱠᱛᱟ ᱦᱳᱱᱟ ᱪᱟᱦᱤᱭᱮ᱾ ᱟᱨ ᱟᱵᱚ ᱧᱟᱯᱟᱢᱟ ᱮᱴᱟᱜ ᱵᱷᱤᱰᱤᱭᱳ ᱨᱮ᱾ ᱱᱤᱭᱟᱹ AN news ᱨᱮ ᱡᱚᱛᱚ ᱦᱚᱲ ᱡᱚᱲᱟᱣ ᱦᱚᱣᱟ ᱛᱟᱦᱮᱱ ᱯᱮ, ᱟᱨ ᱡᱟᱫᱟ ᱥᱟᱵᱥᱠᱨᱟᱭᱤᱵ ᱯᱮ, ᱥᱮᱭᱟᱨ ᱯᱮ, ᱟᱨ ᱡᱚᱛᱚ ᱟᱯᱮ ᱜᱮ᱾ ᱟᱨ ᱟᱵᱚ ᱧᱟᱯᱟᱢ ᱮᱴᱟᱜ ᱵᱷᱤᱰᱤᱭᱳ ᱨᱮ᱾ ᱥᱟᱹᱜᱩᱱ ᱡᱚᱦᱟᱨ᱾